ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱯᱩᱱᱭᱟᱹ ᱵᱚᱸᱜᱟ ᱵᱚᱱ ᱮᱢᱮᱫ ᱠᱚᱣᱟ᱾ ᱚᱠᱟ ᱵᱷᱟᱜᱽ ᱨᱮ ᱢᱮᱱᱟᱜ ᱠᱚᱣᱟ, ᱚᱠᱟ ᱵᱷᱟᱜᱽ ᱨᱮ ᱢᱮᱱᱟᱜ ᱠᱚᱣᱟ? ᱢᱟᱨᱟᱝ ᱵᱩᱨᱩ ᱵᱷᱟᱜᱽ ᱨᱮ ᱡᱟᱶᱟᱭ ᱠᱚᱲᱟ ᱢᱮᱱᱟᱭᱟ, ᱡᱟᱦᱮᱨ ᱮᱨᱟ ᱨᱩᱯ ᱨᱮ ᱵᱟᱹᱦᱩ ᱠᱩᱲᱤ ᱢᱮᱱᱟᱭᱟ᱾ ᱟᱵᱟᱨ ᱫᱷᱚᱨᱚᱢ ᱵᱚᱱ ᱮᱢᱟᱭ ᱠᱟᱱᱟ᱾ ᱫᱷᱚᱨᱚᱢ ᱚᱠᱚᱭ ᱠᱟᱱᱟᱭ? ᱵᱟᱹᱦᱩ ᱟᱨ ᱡᱟᱶᱟᱭ ᱥᱚᱸᱜᱮ ᱯᱟᱱᱛᱮ ᱠᱟᱛᱮ ᱢᱤᱫ ᱦᱚᱲ ᱢᱮᱱᱟᱭᱟ, ᱱᱩᱭ ᱦᱩᱭᱩᱜ ᱠᱟᱱᱟ ᱞᱩᱝᱛᱤᱜ ᱠᱟᱱᱟᱭ᱾ ᱟᱨ ᱟᱹᱛᱩ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱮ, ᱱᱩᱠᱩ ᱢᱚᱬᱮ ᱦᱚᱲ ᱠᱚ ᱦᱩᱭᱩᱜ ᱠᱟᱱᱟ ᱢᱚᱬᱮ ᱠᱚ᱾ ᱛᱩᱨᱩᱭ ᱠᱚ ᱨᱩᱯ ᱨᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱢᱮᱱᱟᱜ ᱠᱚᱣᱟ᱾ ᱱᱩᱠᱩ ᱯᱳᱭᱞᱳ ᱥᱩᱱᱩᱢ ᱥᱟᱥᱟᱝ ᱵᱟᱠᱚ ᱚᱡᱚᱜ ᱞᱮᱠᱷᱟᱱ, ᱡᱚᱲ ᱡᱚᱲ ᱵᱟᱝ ᱠᱚ ᱚᱡᱚᱜ ᱞᱮᱱᱠᱷᱟᱱ, ᱵᱟᱹᱦᱩ ᱡᱟᱶᱟᱭᱟᱜ ᱥᱩᱱᱩᱢ ᱥᱟᱥᱟᱝ ᱪᱟᱲᱦᱟᱣ ᱵᱟᱝ ᱦᱩᱭᱩᱜᱼᱟ᱾ ᱥᱤᱸᱫᱩᱨᱮ ᱪᱟᱞ ᱟᱠᱟᱫ ᱫᱚ, ᱚᱱᱟ ᱥᱤᱸᱫᱩᱨ ᱢᱟ ᱫᱷᱚᱨᱚᱢᱟᱜ ᱠᱟᱱ, ᱚᱸᱰᱮ ᱦᱟᱞᱟᱜᱼᱟ᱾ ᱡᱟᱦᱟᱸ ᱢᱮᱲᱦᱮᱫ ᱥᱟᱠᱟᱢ ᱦᱚᱨᱚᱜ ᱠᱷᱟᱭ ᱫᱮ, ᱱᱚᱣᱟ ᱡᱟᱦᱮᱨ ᱮᱨᱟᱜ ᱠᱟᱱᱟ, ᱚᱱᱟ ᱦᱟᱞᱟᱜᱼᱟ᱾ ᱛᱟᱦᱞᱮ ᱡᱩᱫᱤ ᱡᱟᱦᱮᱨ ᱛᱷᱟᱱ ᱵᱟᱝ ᱛᱟᱦᱮᱸ ᱞᱮᱱᱟ, ᱛᱟᱦᱞᱮ ᱚᱠᱟᱨᱮ ᱦᱟᱞᱟᱜ ᱠᱟᱱᱟ? ᱟᱵᱚ ᱢᱤᱫᱴᱟᱝ ᱡᱚᱠᱷᱚᱱ ᱵᱟᱯᱞᱟᱜ ᱠᱟᱱᱟ ᱵᱚᱱ, ᱢᱟᱹᱡᱷᱤ ᱦᱟᱲᱟᱢᱮ ᱥᱩᱱᱩᱢ ᱥᱟᱥᱟᱝ ᱮ ᱵᱚᱸᱜᱟᱭᱮᱫᱟ, ᱱᱟᱭᱠᱮ ᱵᱚᱸᱜᱟᱭᱮᱫᱟ, ᱢᱟᱹᱡᱷᱤ ᱦᱟᱲᱟᱢᱟᱜ ᱥᱟᱹᱦᱤ ᱡᱩᱦᱤ ᱨᱮ ᱢᱟᱹᱡᱷᱤ ᱦᱟᱲᱟᱢ ᱥᱟᱶᱛᱮ ᱥᱟᱱᱟᱢ ᱦᱚᱲ ᱠᱚ ᱵᱟᱸᱠᱷᱮᱲ ᱮᱫᱟ᱾ ᱪᱮᱫ ᱠᱚ ᱞᱟᱹᱭᱫᱟ? ᱡᱮ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱯᱷᱟᱱᱱᱟ ᱦᱚᱯᱚᱱᱟᱜ ᱵᱟᱯᱞᱟ ᱧᱩᱛᱩᱢ ᱛᱮ ᱥᱩᱱᱩᱢ ᱥᱟᱥᱟᱝ ᱞᱮ ᱮᱢᱟᱯᱮ ᱠᱟᱱ, ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ, ᱛᱮᱞᱟ ᱠᱟᱜ ᱟᱢ ᱜᱚᱸᱥᱟᱭ᱾ ᱫᱮ ᱜᱚᱸᱥᱟᱭ, ᱯᱷᱟᱱᱱᱟ ᱟᱹᱛᱩ ᱢᱟᱹᱡᱷᱤ ᱥᱚᱱ ᱞᱮ ᱯᱮᱲᱟᱜ ᱠᱟᱱᱟ, ᱠᱟᱛᱷᱟ ᱥᱤᱠᱲᱤ ᱛᱮᱞᱮ ᱛᱚᱯᱚᱞᱚᱜ ᱠᱟᱱᱟ, ᱢᱮᱲᱦᱮᱫ ᱥᱤᱠᱲᱤ ᱛᱚᱯᱟᱜᱚᱜ ᱨᱮᱦᱚᱸ ᱠᱟᱛᱷᱟ ᱥᱤᱠᱲᱤ ᱟᱞᱚ ᱛᱚᱯᱟᱜᱚᱜ ᱢᱟ ᱜᱚᱸᱥᱟᱭ᱾ ᱱᱩᱠᱤᱱ ᱞᱮ ᱛᱤᱨᱤ ᱡᱩᱨᱤᱭᱮᱫ ᱠᱤᱱᱟᱹ, ᱱᱩᱠᱤᱱ ᱡᱟᱭᱡᱩᱜᱽ ᱛᱤᱨᱤ ᱡᱩᱨᱤ ᱢᱚᱧᱪᱚᱯᱩᱨᱤ ᱨᱮ ᱥᱤᱨᱡᱟᱹᱣ ᱵᱤᱨᱡᱟᱹᱣ ᱠᱟᱹᱠᱤᱱᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ ᱢᱟᱨᱟᱝ ᱵᱩᱨᱩ᱾" ᱢᱟᱨᱟᱝ ᱵᱩᱨᱩ ᱴᱷᱮᱱ ᱵᱚᱱ ᱡᱚᱦᱟᱨ ᱮᱫᱟ, ᱥᱩᱯᱨᱩᱫᱚᱜ ᱠᱟᱱᱟ ᱵᱚᱱ᱾ ᱟᱵᱟᱨ ᱡᱟᱦᱮᱨ ᱮᱨᱟ ᱴᱷᱮᱱ ᱵᱚᱱ ᱢᱮᱱ ᱮᱫᱟ, "ᱡᱚᱦᱟᱨ ᱜᱚᱸᱥᱟᱭ ᱡᱟᱦᱮᱨ ᱮᱨᱟ, ᱱᱚᱜᱼᱚᱭ ᱛᱮᱦᱮᱧ ᱯᱷᱟᱱᱱᱟ ᱦᱚᱯᱚᱱᱟᱜ ᱥᱮ ᱦᱚᱯᱚᱱ ᱮᱨᱟ ᱵᱟᱯᱞᱟ ᱧᱩᱛᱩᱢ ᱱᱚᱜᱼᱚᱭ ᱥᱩᱱᱩᱢ ᱥᱟᱥᱟᱝ ᱞᱮ ᱮᱢᱟᱢ ᱠᱟᱱᱟ, ᱠᱩᱥᱤᱛᱮ ᱠᱩᱥᱟᱹᱞ ᱛᱮ ᱟᱛᱟᱝ ᱠᱟᱜ, ᱛᱮᱞᱟ ᱠᱟᱜ ᱟᱢ᱾ ᱱᱩᱠᱤᱱ 18 ᱵᱩᱰᱷᱟᱹ ᱨᱮ ᱡᱩᱨᱤ ᱡᱚᱛᱟ ᱢᱚᱧᱪᱚᱯᱩᱨᱤ ᱨᱮ ᱥᱤᱨᱡᱟᱹᱣ ᱵᱤᱨᱡᱟᱹᱣ ᱠᱟᱹᱠᱤᱱᱟᱢ ᱜᱚᱸᱥᱟᱭ᱾ ᱦᱤᱡᱩᱜ ᱟᱹᱠᱤᱱ, ᱥᱮᱱᱚᱜ ᱟᱹᱠᱤᱱ, ᱱᱟᱲᱟ ᱟᱞᱚ ᱯᱤᱲᱟᱹ ᱟᱞᱚ, ᱫᱩᱠ ᱠᱟᱹᱠᱤᱱ ᱫᱟᱨᱟᱢ ᱠᱟᱹᱠᱤᱱᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱡᱟᱦᱮᱨ ᱮᱨᱟ ᱵᱚᱱ ᱞᱟᱹᱭᱟᱭ ᱠᱟᱱᱟ᱾ ᱟᱵᱟᱨ ᱫᱷᱚᱨᱚᱢ ᱵᱚᱱ ᱢᱮᱱᱟᱭ ᱠᱟᱱᱟ, ᱡᱚᱦᱟᱨ ᱜᱚᱸᱥᱟᱭ ᱫᱷᱚᱨᱚᱢ, ᱱᱚᱜᱼᱚᱭ ᱛᱮᱦᱮᱧ ᱯᱷᱟᱱᱟ ᱵᱟᱯᱞᱟ ᱧᱩᱛᱩᱢ ᱥᱩᱱᱩᱢ ᱥᱟᱥᱟᱝ ᱞᱮ, ᱯᱷᱟᱱᱟ ᱦᱚᱯᱚᱱ ᱵᱟᱯᱞᱟ ᱧᱩᱛᱩᱢ ᱥᱩᱱᱩᱢ ᱥᱟᱥᱟᱝ ᱞᱮ ᱮᱢᱟᱢ ᱠᱟᱱᱟ, ᱟᱛᱟᱝ ᱠᱟᱜ ᱛᱮᱞᱟ ᱠᱟᱜ ᱢᱮ᱾ ᱟᱵᱟᱨ ᱢᱚᱬᱮ ᱠᱚ ᱛᱩᱨᱩᱭ ᱠᱚ ᱵᱚᱱ ᱢᱮᱛᱟᱣ ᱠᱟᱱᱟ ᱡᱮ ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ, ᱢᱟ ᱛᱮᱦᱮᱧ ᱱᱚᱣᱟ ᱵᱟᱯᱞᱟ ᱥᱩᱱᱩᱢ ᱥᱟᱥᱟᱝ ᱚᱱᱠᱟ ᱠᱚ ᱵᱟᱠᱷᱮᱲ ᱮᱫᱟ ᱠᱚ, ᱱᱚᱝᱠᱟ ᱠᱚ ᱥᱩᱯᱨᱩᱫᱚᱜ ᱠᱟᱱᱟ, ᱡᱚᱦᱟᱨ ᱮᱫᱟ ᱠᱚ, ᱱᱟᱭ ᱵᱟᱲᱮ ᱱᱟᱯᱟᱭ ᱵᱟᱲᱮ ᱡᱚᱦᱟᱨ ᱜᱚᱸᱥᱟᱭ ᱠᱚ ᱢᱮᱱ ᱮᱫᱟ᱾ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱯᱩᱱᱭᱟᱹ ᱵᱚᱸᱜᱟ ᱵᱚᱱ ᱮᱢᱮᱫ ᱠᱚᱣᱟ᱾ ᱚᱠᱟ ᱵᱷᱟᱜᱽ ᱨᱮ ᱢᱮᱱᱟᱜ ᱠᱚᱣᱟ, ᱚᱠᱟ ᱵᱷᱟᱜᱽ ᱨᱮ ᱢᱮᱱᱟᱜ ᱠᱚᱣᱟ? ᱢᱟᱨᱟᱝ ᱵᱩᱨᱩ ᱵᱷᱟᱜᱽ ᱨᱮ ᱡᱟᱶᱟᱭ ᱠᱚᱲᱟ ᱢᱮᱱᱟᱭᱟ, ᱡᱟᱦᱟᱸ ᱫᱚ ᱴᱷᱟᱹᱠᱩᱨᱟᱜ ᱯᱟᱴᱟ ᱠᱟᱱᱟ᱾ ᱢᱟᱹᱱᱢᱤ ᱥᱟᱫᱚᱢ ᱨᱮ ᱟᱬᱜᱚ ᱠᱟᱛᱮ ᱥᱟᱫᱚᱢ ᱫᱟᱹᱲᱩᱣᱟᱹ ᱪᱮᱛᱟᱱ ᱨᱮ ᱵᱟᱹᱦᱩ ᱤᱛᱩᱫᱮᱭᱟ᱾ ᱡᱟᱦᱮᱨ ᱮᱨᱟ ᱨᱩᱯ ᱨᱮ ᱵᱟᱹᱦᱩ ᱠᱩᱲᱤ ᱢᱮᱱᱟᱭᱟ, ᱡᱟᱦᱟᱸᱭ ᱫᱚ ᱫᱟᱹᱲᱩᱣᱟᱹ ᱨᱮ ᱫᱩᱲᱩᱵ ᱠᱟᱛᱮ ᱫᱷᱩᱲᱤ ᱥᱤᱸᱫᱩᱨ ᱟᱛᱟᱝᱟ᱾ ᱡᱟᱦᱟᱸ ᱫᱟᱹᱲᱩᱣᱟᱹ ᱨᱮ ᱡᱟᱦᱮᱨ ᱮᱨᱟ ᱵᱟᱹᱦᱩ ᱠᱩᱲᱤ ᱫᱩᱲᱩᱵᱼᱟ, ᱱᱚᱣᱟ ᱡᱟᱦᱮᱨ ᱮᱨᱟ ᱵᱟᱭ ᱞᱮᱵᱮᱫᱟ, ᱫᱤᱯᱤᱞᱟᱭ᱾ ᱵᱟᱯᱞᱟ ᱨᱮ ᱵᱟᱹᱦᱩ ᱠᱩᱲᱤ ᱢᱚᱬᱮ ᱦᱚᱲ ᱛᱮ ᱟᱹᱭᱫᱟᱹᱨ ᱮᱢ ᱠᱟᱛᱮ ᱱᱩᱭ ᱵᱚᱱ, ᱚᱱᱟ ᱵᱚᱱ ᱞᱮᱵᱮᱫ ᱮᱫᱟ᱾ ᱚᱱᱟᱨᱮ ᱡᱟᱦᱮᱨ ᱮᱨᱟ ᱠᱷᱚᱱᱟᱜ ᱪᱮᱛᱟᱱᱤᱡ ᱠᱟᱱᱟᱭ, ᱟᱭᱳ ᱠᱟᱱᱟᱭ᱾ ᱟᱭᱳ ᱚᱠᱚᱭ ᱠᱟᱱᱟᱭ? ᱮᱱᱟᱝ ᱨᱮᱵᱚᱱ ᱜᱟᱞᱚᱪ ᱟᱠᱟᱫᱟ, ᱴᱷᱟᱹᱠᱨᱟᱹᱱ ᱠᱟᱱᱟᱭ ᱟᱭᱳ᱾ ᱡᱟᱦᱮᱨ ᱮᱨᱟ ᱩᱱᱤᱭᱟᱜ ᱯᱟᱴᱟᱭ ᱜᱚᱜ ᱮᱫᱟ, ᱩᱱᱤ ᱯᱟᱴᱟ ᱪᱟᱞᱟᱜ ᱠᱟᱱᱟ᱾ ᱟᱵᱟᱨ ᱫᱷᱚᱨᱚᱢ ᱵᱚᱱ ᱮᱢᱟᱭ ᱠᱟᱱᱟ᱾ ᱫᱷᱚᱨᱚᱢ ᱚᱠᱚᱭ ᱠᱟᱱᱟᱭ? ᱵᱟᱹᱦᱩ ᱟᱨ ᱡᱟᱶᱟᱭ ᱥᱚᱸᱜᱮ ᱯᱟᱱᱛᱮ ᱠᱟᱛᱮ ᱢᱤᱫ ᱦᱚᱲ ᱢᱮᱱᱟᱭᱟ, ᱱᱩᱭ ᱦᱩᱭᱩᱜ ᱠᱟᱱᱟ ᱞᱩᱝᱛᱤᱜ ᱠᱟᱱᱟᱭ᱾ ᱱᱩᱭ ᱞᱩᱝᱛᱟ ᱚᱠᱚᱭ, ᱞᱩᱝᱛᱤ ᱚᱠᱚᱭ ᱠᱟᱱᱟ? ᱢᱟᱨᱟᱝ ᱵᱩᱨᱩ ᱡᱟᱦᱮᱨ ᱮᱨᱟ ᱫᱷᱚᱨᱚᱢ ᱠᱟᱹᱢᱤ ᱨᱮ ᱩᱱᱤ ᱜᱚᱲᱚᱜ ᱠᱟᱱᱟᱭ᱾ ᱛᱟᱦᱞᱮ ᱩᱱᱤ ᱵᱚᱱ ᱢᱮᱛᱟᱭ ᱠᱟᱱᱟ, ᱢᱟ ᱟᱢ ᱱᱚᱣᱟ ᱱᱩᱠᱤᱱᱟᱜ ᱫᱷᱚᱱ ᱫᱷᱚᱨᱚᱢ ᱢᱚᱧᱪᱚᱯᱩᱨᱤ ᱨᱮ ᱥᱤᱨᱡᱟᱹ ᱵᱤᱨᱡᱟᱹ ᱠᱟᱛᱮ ᱢᱮ᱾ ᱟᱨ ᱟᱹᱛᱩ ᱢᱟᱹᱡᱷᱤ, ᱡᱚᱜᱽ ᱢᱟᱹᱡᱷᱤ, ᱢᱟᱹᱡᱷᱤ ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱮ, ᱱᱩᱠᱩ ᱢᱚᱬᱮ ᱦᱚᱲ ᱠᱚ ᱦᱩᱭᱩᱜ ᱠᱟᱱᱟ ᱢᱚᱬᱮ ᱠᱚ᱾ ᱟᱨ ᱱᱩᱠᱩ ᱨᱮᱱ ᱮᱨᱟ ᱟᱨ ᱡᱟᱦᱟᱸ ᱨᱟᱭᱵᱟᱨᱮ ᱠᱟᱹᱢᱤᱭᱮᱫ ᱫᱚ, ᱠᱩᱲᱜᱤ ᱠᱟᱱ ᱫᱚᱭ, ᱡᱚᱛᱚ ᱥᱮᱫ ᱨᱮ ᱠᱟᱹᱢᱤ ᱫᱚ, ᱩᱱᱠᱩ ᱛᱩᱨᱩᱭ ᱠᱚ ᱠᱟᱱᱟ ᱠᱚ᱾ ᱱᱚᱰᱮ ᱢᱚᱬᱮ ᱠᱚ ᱟᱨ ᱛᱩᱨᱩᱭ ᱠᱚ ᱟᱹᱛᱩ ᱨᱮ ᱢᱮᱱᱟᱜ ᱠᱚᱣᱟ᱾ ᱛᱟᱦᱞᱮ ᱢᱟᱹᱡᱷᱤ ᱨᱩᱯ ᱨᱮ ᱢᱟᱹᱡᱷᱤ ᱵᱚᱸᱜᱟᱭᱮᱫᱟ, ᱢᱟᱨᱟᱝ ᱵᱩᱨᱩ ᱨᱮ ᱡᱟᱶᱟᱭ ᱨᱩᱯ ᱨᱮ ᱯᱨᱚᱛᱤᱥᱴᱷᱟᱭ ᱠᱟᱱᱟᱭ ᱠᱚᱲᱟ ᱜᱤᱫᱽᱨᱟᱹ, ᱡᱟᱦᱮᱨ ᱮᱨᱟᱭ ᱯᱨᱚᱛᱤᱥᱴᱷᱟᱭ ᱠᱟᱱᱟ ᱵᱟᱹᱦᱩ ᱠᱩᱲᱤ ᱡᱟᱦᱮᱨ ᱮᱨᱟ ᱨᱩᱯ ᱨᱮ, ᱞᱩᱢᱛᱤ ᱨᱩᱯ ᱨᱮ ᱫᱷᱚᱨᱚᱢᱮ ᱯᱨᱚᱛᱤᱥᱴᱷᱟᱭ ᱠᱟᱱᱟ, ᱢᱚᱬᱮ ᱠᱚ ᱛᱩᱨᱩᱭ ᱠᱚ ᱨᱩᱯ ᱨᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱢᱮᱱᱟᱜ ᱠᱚᱣᱟ᱾ ᱱᱩᱠᱩ ᱯᱳᱭᱞᱳ ᱥᱩᱱᱩᱢ ᱥᱟᱥᱟᱝ ᱵᱟᱠᱚ ᱚᱡᱚᱜ ᱞᱮᱠᱷᱟᱱ, ᱡᱚᱲ ᱡᱚᱲ ᱵᱟᱝ ᱠᱚ ᱚᱡᱚᱜ ᱞᱮᱱᱠᱷᱟᱱ, ᱵᱟᱹᱦᱩ ᱡᱟᱶᱟᱭᱟᱜ ᱥᱩᱱᱩᱢ ᱥᱟᱥᱟᱝ ᱪᱟᱲᱦᱟᱣ ᱵᱟᱝ ᱦᱩᱭᱩᱜᱼᱟ᱾ ᱛᱟᱦᱞᱮ ᱱᱚᱜᱼᱚᱭ ᱡᱮ ᱱᱚᱣᱟ ᱜᱟᱞᱢᱟᱨᱟᱣ, ᱱᱚᱣᱟ ᱵᱚᱸᱜᱟ ᱵᱩᱨᱩ ᱦᱩᱭᱮᱱ ᱫᱚ, ᱟᱵᱚ ᱵᱚᱸᱜᱟ ᱴᱷᱮᱱ ᱵᱚᱱ ᱜᱚᱜ ᱵᱷᱟᱹᱨᱤ ᱵᱚᱱ ᱮᱢᱟᱫ ᱠᱚᱫᱚ, ᱱᱚᱣᱟ ᱜᱚᱜ ᱵᱷᱟᱹᱨᱤ ᱚᱠᱟ ᱨᱮᱵᱚᱱ ᱦᱟᱞᱟᱭᱟ? ᱡᱟᱦᱮᱨ ᱛᱷᱟᱱ ᱨᱮᱵᱚᱱ ᱦᱟᱞᱟᱭᱟ᱾ ᱡᱮ ᱥᱮᱨᱢᱟ ᱵᱟᱯᱞᱟ ᱦᱩᱭᱱᱟ, ᱮᱱ ᱥᱮᱨᱢᱟ ᱜᱮ ᱵᱟᱹᱦᱩ ᱟᱨ ᱡᱟᱶᱟᱭ ᱠᱤᱱ ᱱᱮᱣᱛᱟᱜᱼᱟ᱾ ᱢᱟᱹᱭ ᱜᱚᱝ ᱦᱩᱭ ᱠᱟᱱᱟ, ᱡᱟᱶᱟᱭ ᱵᱟᱝ ᱱᱮᱣᱛᱟ ᱞᱮᱱᱠᱷᱟᱱ ᱫᱚ ᱵᱟᱦᱟ ᱟᱹᱛᱩ ᱨᱮ ᱵᱟᱝ ᱦᱩᱭᱩᱜᱼᱟ ᱛᱚ, ᱥᱚᱨᱦᱟᱭ ᱵᱟᱝ ᱦᱩᱭᱩᱜᱼᱟ ᱛᱚ᱾ ᱛᱟᱦᱞᱮ ᱵᱟᱦᱟ ᱨᱮ ᱥᱮᱱ ᱠᱟᱛᱮ ᱚᱸᱰᱮ ᱩᱱᱤ ᱨᱮᱱ ᱡᱟᱦᱟᱸ ᱮᱸᱜᱟᱛ ᱟᱨ ᱟᱯᱟᱛ ᱠᱤᱱ ᱱᱚᱣᱟ ᱠᱤᱱ ᱠᱟᱛᱷᱟ ᱠᱤᱱ ᱨᱚᱲ ᱫᱚᱦᱚ ᱞᱮᱫ ᱫᱚ, ᱩᱱᱠᱤᱱ ᱡᱟᱦᱮᱨ ᱮᱨᱟ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚᱣᱟᱜ ᱡᱟᱦᱟᱸ ᱢᱟᱱᱥᱤᱠ ᱨᱚᱲ ᱫᱚᱦᱚ ᱠᱟᱛᱷᱟ ᱠᱤᱱ ᱦᱟᱞᱟᱭᱟ᱾ ᱪᱮᱫᱟᱜ ᱠᱤᱱ ᱦᱟᱞᱟᱭᱟ? ᱢᱟᱹᱱᱢᱤ ᱵᱷᱟᱵᱽ ᱨᱮ ᱡᱚᱠᱷᱚᱱ ᱱᱩᱠᱤᱱ ᱢᱚᱧᱪᱚᱯᱩᱨᱤ ᱨᱮᱠᱤᱱ ᱤᱭᱟᱹ ᱨᱮᱠᱤᱱ ᱟᱬᱜᱚᱱ ᱠᱟᱱᱟ, ᱫᱟᱹᱲᱩᱣᱟᱹ ᱥᱟᱫᱚᱢ ᱠᱷᱚᱱ ᱠᱚ ᱟᱬᱜᱚᱭᱮᱫ ᱠᱤᱱᱟ, ᱯᱩᱵ ᱥᱮᱫ ᱥᱟᱢᱟᱝ ᱠᱟᱛᱮ ᱠᱚ ᱛᱤᱸᱜᱩ ᱠᱤᱱᱟ᱾ ᱪᱮᱫ ᱨᱮᱠᱚ ᱛᱤᱸᱜᱩ ᱠᱤᱱᱟ? ᱴᱷᱟᱹᱠᱩᱨᱟᱜ ᱛᱤ ᱨᱮ᱾ ᱴᱷᱟᱹᱠᱩᱨᱟᱜ ᱛᱤ ᱪᱮᱫ ᱠᱟᱱᱟ? ᱥᱟᱨᱡᱚᱢ ᱥᱟᱠᱟᱢ ᱠᱟᱱᱟ᱾ ᱚᱸᱰᱮ ᱠᱚ ᱛᱤᱸᱜᱩ ᱠᱮᱫ ᱠᱤᱱᱟ᱾ ᱱᱚᱣᱟ ᱡᱮ ᱢᱟᱹᱱᱢᱤ ᱵᱷᱟᱵᱽ ᱨᱮᱠᱚ ᱟᱬᱜᱚ ᱠᱮᱫ ᱠᱤᱱ ᱫᱚ, ᱪᱚᱴ ᱨᱮ ᱡᱟᱦᱟᱸ ᱥᱤᱸᱫᱩᱨᱮ ᱪᱟᱞ ᱟᱠᱟᱫ ᱫᱚ, ᱚᱱᱟ ᱥᱤᱸᱫᱩᱨ ᱢᱟ ᱫᱷᱚᱨᱚᱢᱟᱜ ᱠᱟᱱ, ᱚᱸᱰᱮ ᱦᱟᱞᱟᱜᱼᱟ᱾ ᱡᱟᱦᱟᱸ ᱢᱮᱲᱦᱮᱫ ᱥᱟᱠᱟᱢ ᱦᱚᱨᱚᱜ ᱠᱷᱟᱭ ᱫᱮ, ᱱᱚᱣᱟ ᱡᱟᱦᱮᱨ ᱮᱨᱟᱜ ᱠᱟᱱᱟ, ᱚᱱᱟ ᱦᱟᱞᱟᱜᱼᱟ᱾ ᱛᱟᱦᱞᱮ ᱡᱩᱫᱤ ᱡᱟᱦᱮᱨ ᱛᱷᱟᱱ ᱵᱟᱝ ᱛᱟᱦᱮᱸ ᱞᱮᱱᱟ, ᱛᱟᱦᱞᱮ ᱚᱠᱟᱨᱮ ᱦᱟᱞᱟᱜ ᱠᱟᱱᱟ? ᱚᱠᱟᱨᱮ ᱦᱟᱞᱟᱜᱼᱟ? ᱵᱟᱝ ᱦᱟᱞᱟᱜᱼᱟ᱾ ᱛᱟᱦᱞᱮ ᱯᱨᱚᱛᱛᱮᱠᱴᱤ ᱡᱚᱱᱚᱯᱚᱫ ᱨᱮ ᱟᱵᱚ ᱫᱷᱚᱨᱚᱢ ᱛᱮ ᱵᱟᱧᱪᱟᱣ ᱠᱚᱨᱛᱮ ᱜᱮᱞᱮ ᱟᱵᱚᱣᱟᱜ ᱡᱟᱦᱮᱨ ᱛᱷᱟᱱ ᱫᱚᱨᱠᱟᱨ᱾ ᱡᱩᱫᱤ ᱡᱟᱦᱮᱨ ᱛᱷᱟᱱ ᱵᱟᱝ ᱛᱟᱦᱮᱸ ᱞᱮᱱᱟ, ᱛᱟᱦᱞᱮ ᱟᱵᱚ ᱚᱠᱚᱭ ᱵᱚᱸᱜᱟᱭᱮᱫ ᱛᱟᱵᱚᱱᱟ ᱵᱟᱯᱞᱟ ᱨᱮᱫᱚ? ᱡᱟᱦᱟᱸᱭ ᱠᱚᱣᱟᱜ ᱡᱟᱦᱮᱨ ᱵᱟᱹᱱᱩᱜ ᱛᱟᱠᱚᱣᱟ, ᱱᱟᱭᱠᱮ ᱵᱚᱸᱜᱟᱭᱮᱫᱟ᱾ ᱱᱟᱭᱠᱮ ᱪᱮᱫ ᱨᱮᱱ ᱱᱟᱭᱠᱮ ᱠᱟᱱᱟᱭ? ᱚᱠᱟᱨᱮᱱ ᱯᱩᱡᱟᱹᱨᱤ ᱠᱟᱱᱟᱭ ᱱᱟᱭᱠᱮ ᱫᱚ? ᱱᱟᱭᱠᱮ ᱢᱟ ᱡᱟᱦᱮᱨ ᱛᱷᱟᱱ ᱨᱮᱱ ᱵᱚᱸᱜᱟᱭᱤᱡ ᱠᱟᱱᱟᱭ, ᱥᱮᱵᱟᱭᱤᱡ ᱠᱟᱱᱟᱭ᱾ ᱛᱟᱦᱞᱮ ᱡᱟᱦᱮᱨ ᱜᱮ ᱵᱟᱹᱱᱩᱜᱼᱟ, ᱱᱟᱭᱠᱮ ᱪᱤᱠᱟᱹᱛᱮ ᱦᱩᱭᱱᱟᱭ? ᱛᱟᱦᱞᱮ ᱚᱱᱟ ᱟᱹᱛᱩ ᱨᱮᱱ ᱡᱟᱦᱟᱸᱭ ᱥᱟᱱᱟᱢ ᱦᱚᱲ ᱜᱮ ᱢᱤᱫ ᱨᱚᱠᱚᱢ ᱜᱮ ᱜᱚᱜ ᱵᱷᱟᱹᱨᱭᱟᱹ ᱨᱮᱜᱮ ᱢᱮᱱᱟᱜ ᱠᱚᱣᱟ, ᱢᱮᱱᱠᱷᱟᱱ ᱱᱩᱠᱩᱣᱟᱜ ᱚᱱᱟ ᱡᱟᱦᱟᱸ ᱥᱟᱠᱮᱛ ᱫᱚ, ᱱᱚᱣᱟ ᱦᱟᱞᱟ ᱫᱚ ᱛᱤᱥ ᱦᱚᱸ ᱵᱟᱝ ᱦᱟᱞᱟᱜ ᱠᱟᱱᱟ᱾ ᱛᱟᱦᱞᱮ ᱢᱟᱨᱟᱝ ᱵᱩᱨᱩ ᱫᱚ ᱠᱷᱟᱹᱞᱤ ᱜᱚᱜ ᱟᱠᱟ ᱜᱮ ᱛᱟᱦᱮᱱᱟ, ᱡᱟᱦᱮᱨ ᱮᱨᱟ ᱫᱚ ᱜᱚᱜ ᱟᱠᱟᱫ ᱜᱮ, ᱡᱟᱦᱟᱸ ᱥᱟᱠᱚᱢ ᱯᱮ ᱦᱚᱨᱚᱜ ᱟᱠᱟᱫ ᱫᱚ ᱵᱟᱯᱮ ᱮᱢ ᱨᱩᱣᱟᱹᱲ ᱟᱫᱮᱭᱟ? ᱩᱱᱤ ᱫᱚ ᱞᱟᱹᱭᱟ, "ᱢᱟ ᱤᱧ ᱥᱟᱠᱚᱢ ᱮᱢ ᱠᱟᱹᱛᱤᱧ ᱯᱮ ᱫᱮᱱ᱾" ᱚᱱᱟ ᱟᱹᱛᱩ ᱨᱮᱫᱚ ᱚᱲᱟᱜ ᱨᱮ ᱟᱭᱳ ᱡᱮᱢᱚᱱ ᱵᱟᱭ ᱛᱟᱦᱮᱸ ᱞᱮᱱᱠᱷᱟᱱ ᱥᱚᱝᱥᱟᱨ ᱵᱟᱝ ᱪᱟᱞᱟᱜᱼᱟ᱾ ᱡᱟᱦᱟᱸ ᱟᱹᱛᱩ ᱨᱮ ᱡᱟᱦᱮᱨ ᱛᱷᱟᱱ ᱵᱟᱹᱱᱩᱜᱼᱟ, ᱚᱸᱰᱮ ᱡᱟᱦᱮᱨ ᱮᱨᱟ ᱵᱟᱹᱱᱩᱭᱟ, ᱚᱱᱟ ᱟᱹᱛᱩ ᱫᱚ ᱦᱤᱴᱟᱹᱝ ᱡᱷᱟᱲᱟᱝ ᱜᱮ ᱪᱟᱞᱟᱜᱼᱟ᱾